ᱚᱱᱛᱮ ᱠᱷᱚᱱ ᱜᱮ, ᱚᱱᱛᱮ ᱠᱷᱚᱱ ᱜᱮ᱾ ᱦᱳᱭ᱾ ᱵᱟᱭ ᱧᱮᱞ ᱧᱟᱢᱮᱫ ᱠᱚᱣᱟ ᱵᱟᱠᱷᱟᱱ ᱢᱟ᱾ ᱦᱮᱸ, ᱪᱟᱵᱟ, ᱪᱟᱵᱟ, ᱪᱟᱵᱟᱭᱮᱱᱟ ᱱᱚᱛᱮ ᱫᱚ᱾ ᱦᱳᱭ, ᱦᱟᱱᱛᱮ ᱯᱚᱨᱮ᱾ ᱦᱮᱸ? ᱚᱠᱚᱭ? ᱟᱫᱚ ᱪᱤᱱᱦᱟᱹᱣ ᱩᱛᱟᱹᱨ ᱵᱤᱱ ᱪᱤᱠᱟᱹ? ᱵᱟᱭ ᱠᱚᱭᱚᱜ ᱠᱚ ᱵᱟᱠᱷᱟᱱ ᱫᱚ ᱟᱫᱚ᱾ ᱢᱟᱨ ᱛᱚ᱾ ᱩᱱᱠᱤᱱ ᱫᱚ ᱟᱹᱲᱤᱥ ᱵᱚᱱ ᱦᱚᱨᱚᱵᱚᱨᱚ ᱟᱠᱟᱫ ᱠᱤᱱᱟ᱾ ᱠᱚᱨᱱᱟ, ᱠᱚᱨᱱᱟ᱾ ᱢᱟ, ᱤᱧ ᱫᱚ ᱵᱟᱨ ᱯᱮ ᱫᱷᱟᱣ ᱤᱧ ᱜᱟᱯᱟ ᱟᱸᱡᱚᱢᱟ ᱱᱟ᱾ ᱟᱞᱮ ᱫᱚ ᱪᱟᱞᱟᱣ ᱠᱷᱟᱱ ᱫᱚ ᱪᱟᱞᱟᱜ ᱵᱤᱱ᱾ ᱦᱮᱱᱟᱜ᱾ ᱫᱮ, ᱵᱟᱹᱵᱩ, ᱱᱚᱣᱟ ᱫᱚ ᱮᱢ ᱠᱟᱜ ᱛᱤᱧ ᱯᱮ᱾ ᱨᱟᱭᱵᱟᱨ ᱵᱷᱩᱡᱩᱣᱟᱜ ᱫᱚ᱾ ᱢᱟᱨ᱾ ᱟᱸᱡᱚᱢ ᱵᱤᱱ, ᱟᱸᱡᱚᱢ ᱵᱤᱱ᱾ ᱳᱭ᱾ ᱟᱫᱚ ᱢᱟ ᱡᱚᱛᱚ ᱯᱮ ᱧᱟᱢ ᱪᱟᱵᱟ ᱠᱮᱜᱼᱟ ᱥᱮ ᱵᱟᱝ? ᱵᱟᱝ, ᱡᱚᱛᱚᱣᱟᱜ ᱞᱤᱧ ᱧᱟᱢ ᱪᱟᱵᱟ ᱠᱮᱜᱼᱟ᱾ ᱤᱱᱟᱹ ᱜᱮ ᱛᱟᱹᱞᱤᱧ᱾ ᱟᱫᱚ ᱟᱯᱮ ᱥᱮᱫ ᱠᱷᱚᱱ ᱫᱚ ᱟᱞᱮ ᱫᱚ ᱵᱟᱞᱮ ᱦᱟᱛᱟᱣ ᱨᱩᱣᱟᱹᱲᱟᱞᱮ᱾ ᱮ ᱵᱟᱵᱟ, ᱵᱟᱝᱟ, ᱟᱞᱮ ᱦᱚᱸ ᱵᱟᱞᱮ ᱮᱢ ᱨᱩᱣᱟᱹᱲ ᱠᱟᱱᱟ᱾ ᱦᱳᱭ᱾ ᱟᱫᱚ ᱢᱟ ᱫᱮᱞᱟᱝ ᱵᱚᱱ ᱛᱚᱵᱮ ᱟᱫᱚ ᱞᱟᱫᱮ ᱜᱚᱫ ᱠᱟᱯᱮᱭᱟᱞᱮ᱾ ᱪᱮᱫ ᱦᱚᱸ ᱵᱟᱢ ᱵᱟᱲᱟᱭᱟ, ᱵᱟᱢ ᱵᱟᱲᱟᱭᱟ᱾ ᱟᱢ ᱡᱟᱶᱟᱭ ᱵᱟᱯᱞᱟᱜ ᱠᱟᱱᱟ᱾ ᱦᱮᱸ? ᱦᱟᱯᱮ ᱞᱤᱧ ᱪᱟᱵᱟ ᱟᱠᱟᱫ᱾ ᱚᱱᱟ ᱦᱚᱸ ᱟᱨ ᱫᱮᱱᱟ ᱦᱟᱯᱮ᱾ ᱯᱩᱨᱟᱹ ᱡᱷᱟᱢᱯᱟ ᱠᱟᱛᱮ᱾ ᱦᱮᱸ? ᱱᱚᱣᱟ ᱛᱟᱢ ᱵᱟ? ᱦᱮᱸ? ᱱᱚᱣᱟ ᱠᱚ? ᱧᱮᱞ ᱧᱮᱞ ᱛᱮᱢ ᱤᱭᱟᱹ ᱠᱟᱫᱟ ᱵᱟᱹᱧ ᱦᱟᱸᱜ, ᱥᱟᱵᱥᱠᱨᱟᱭᱤᱵ ᱠᱟᱫᱟ ᱵᱟᱹᱧ᱾ ᱪᱮᱞᱮ ᱯᱮ ᱥᱟᱦᱟᱵ ᱠᱟᱱᱟ ᱥᱮ ᱵᱟᱯᱮ ᱥᱟᱦᱟᱵ ᱠᱟᱱᱟ? ᱦᱮᱸ, ᱢᱟ᱾ ᱦᱳᱭ, ᱤᱱᱟᱹᱜ ᱜᱮ ᱞᱮᱴᱚ ᱫᱚ ᱠᱩᱲᱟᱹᱣ ᱠᱩᱲᱟᱹᱣ ᱜᱮ ᱡᱚᱢ ᱥᱤᱵᱤᱞᱟ, ᱦᱳᱭ᱾ ᱦᱳᱭ, ᱟᱹᱰᱤ ᱰᱷᱮᱨ ᱦᱚᱸ ᱵᱟᱝ᱾ ᱦᱳᱭ᱾ ᱠᱩᱲᱟᱹᱣ ᱠᱩᱲᱟᱹᱣ ᱜᱮ ᱡᱚᱢ ᱥᱤᱵᱤᱞᱟ ᱞᱮᱴᱚ ᱫᱚ᱾ ᱟᱢ ᱜᱮᱢ ᱢᱚᱥᱟᱞᱮᱫ ᱜᱮᱭᱟ ᱵᱟᱝ? ᱪᱮᱴᱟᱜ ᱜᱮᱭᱟ ᱞᱟᱝ ᱦᱟᱸᱜ, ᱧᱮᱞ ᱢᱮᱞᱟᱝ ᱦᱟᱸᱜ᱾ ᱢᱟᱨ ᱫᱮᱠᱷᱟᱣ ᱢᱮ, ᱢᱟ᱾ ᱢᱟ ᱫᱮᱠᱷᱟᱣ ᱢᱮ᱾